ᱡᱚᱦᱟᱨ ᱜᱮ ᱜᱟᱛᱮ ᱠᱚ, ᱟᱥᱮᱠᱟ ᱥᱟᱱᱛᱟᱲᱤ ᱵᱳᱨᱰ ᱨᱮᱱᱟᱜ ᱨᱮᱡᱟᱞᱴ ᱫᱚ ᱚᱰᱚᱠ ᱮᱱᱟ᱾ ᱱᱚᱣᱟ ᱨᱮᱫᱚ 321ᱴᱤ ᱯᱟᱹᱴᱷᱩᱣᱟᱹ ᱠᱚ ᱯᱟᱥ ᱮᱱᱟ᱾ ᱟᱥᱮᱠᱟ, ᱱᱚᱣᱟ ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ Adivasi Socio Education and Cultural Association Jharkhand. ᱟᱥᱮᱠᱟ ᱯᱟᱦᱴᱟ ᱠᱷᱚᱱ ᱫᱚ 25 ᱥᱮᱯᱴᱮᱢᱵᱚᱨ ᱥᱟᱹᱜᱩᱱ ᱢᱟᱦᱟ ᱦᱤᱞᱳᱜ ᱞᱳᱣᱟᱨ, ᱦᱟᱭᱟᱨ ᱟᱨ 10ᱣᱤ ᱟᱨ 12ᱣᱤ ᱨᱮᱱᱟᱜ ᱜᱨᱤᱥᱚᱠᱟᱞᱤᱱ ᱥᱚᱛᱨᱚ ᱨᱮᱱᱟᱜ ᱯᱚᱨᱤᱠᱠᱷᱟ ᱥᱮ ᱵᱤᱱᱤᱰ ᱨᱮᱱᱟᱜ ᱯᱚᱨᱤᱱᱟᱢ ᱚᱰᱚᱠ ᱮᱱᱟ᱾ ᱱᱚᱣᱟ ᱵᱤᱱᱤᱰ ᱨᱮᱫᱚ 488 ᱯᱟᱹᱴᱷᱩᱣᱟᱹ ᱠᱚ ᱢᱮᱥᱟ ᱞᱮᱱ ᱛᱟᱦᱮᱸᱫᱼᱟ᱾ ᱟᱥᱮᱠᱟ ᱯᱟᱦᱴᱟ ᱠᱷᱚᱱ ᱫᱚ ᱵᱷᱤᱱᱟᱹ ᱵᱷᱤᱱᱟᱹ ᱠᱚᱠᱠᱷᱟ ᱥᱮ ᱠᱞᱟᱥ ᱨᱤᱱ ᱴᱚᱯ 3 ᱯᱟᱹᱴᱷᱩᱣᱟᱹ ᱠᱚᱣᱟᱜ ᱥᱩᱪᱤ ᱥᱮ ᱞᱤᱥᱴ ᱠᱚ ᱚᱰᱚᱠ ᱠᱟᱜᱼᱟ᱾ ᱡᱟᱦᱟᱸᱭ ᱠᱚ ᱜᱤᱫᱽᱨᱟᱹ ᱴᱚᱯ 3 ᱨᱮᱠᱚ ᱦᱮᱡ ᱟᱠᱟᱱᱟ, ᱩᱱᱠᱩ ᱠᱚᱣᱟᱜ ᱧᱩᱛᱩᱢ ᱟᱯᱮᱧ ᱞᱟᱹᱭ ᱟᱯᱮ ᱠᱟᱱᱟ᱾ ᱡᱮᱢᱚᱱ ᱞᱳᱣᱟᱨ ᱠᱞᱟᱥ ᱨᱤᱱ ᱯᱟᱹᱴᱷᱩᱣᱟᱹ ᱠᱚ ᱡᱟᱦᱟᱸᱭ ᱠᱚᱣᱟᱜ ᱴᱚᱯ 3 ᱨᱮ ᱢᱮᱱᱟᱜ ᱠᱚᱣᱟ, ᱩᱱᱠᱩᱣᱟᱜ ᱧᱩᱛᱩᱢ ᱫᱚ ᱦᱩᱭᱩᱜ ᱠᱟᱱᱟ, ᱯᱩᱭᱞᱩ ᱨᱮ ᱢᱮᱱᱟᱭᱟ ᱞᱟᱞᱩ ᱵᱮᱥᱨᱟ᱾ ᱱᱩᱠᱤᱱ ᱫᱚ 86.5 ᱯᱨᱚᱛᱤᱥᱚᱛ ᱠᱤᱱ ᱧᱟᱢ ᱟᱠᱟᱫᱼᱟ, ᱡᱟᱦᱟᱸᱭ ᱫᱚ ᱵᱟᱨᱟᱜᱩᱲᱟᱹ, ᱥᱟᱢᱟᱝ ᱥᱤᱝᱵᱷᱩᱢ ᱡᱮᱞᱟ ᱨᱮᱱ ᱠᱟᱱᱟ ᱠᱤᱱ᱾ ᱫᱚᱥᱟᱨ ᱨᱮᱫᱚ ᱢᱮᱱᱟᱜ ᱠᱤᱱᱟ ᱥᱟᱱᱛᱨᱤ ᱠᱩᱢᱟᱨᱤ᱾ ᱱᱩᱠᱤᱱ ᱫᱚ 85.5 ᱯᱨᱚᱛᱤᱥᱚᱛ ᱠᱤᱱ ᱧᱟᱢ ᱟᱠᱟᱫᱼᱟ, ᱡᱟᱦᱟᱸᱭ ᱫᱚ ᱨᱟᱡᱽᱜᱚᱸᱡᱽ, ᱫᱷᱟᱱᱵᱟᱫᱽ ᱨᱮᱱ ᱠᱟᱱᱟ ᱠᱤᱱ᱾ ᱟᱨ ᱛᱮᱥᱟᱨ ᱨᱮᱫᱚ ᱢᱮᱱᱟᱜ ᱠᱤᱱᱟ ᱚᱥᱳᱠ ᱢᱩᱨᱢᱩ᱾ ᱱᱩᱠᱤᱱ ᱫᱚ 85.17 ᱯᱨᱚᱛᱤᱥᱚᱛ ᱠᱤᱱ ᱧᱟᱢ ᱟᱠᱟᱫᱼᱟ, ᱡᱟᱦᱟᱸᱭ ᱫᱚ ᱠᱟᱞᱤᱭᱟᱥᱚᱞ, ᱫᱷᱟᱱᱵᱟᱫᱽ ᱨᱮᱱ ᱠᱟᱱᱟ ᱠᱤᱱ᱾ ᱱᱤᱛᱚᱜ ᱫᱚ ᱦᱟᱭᱟᱨ ᱠᱞᱟᱥ ᱨᱮᱱ ᱯᱟᱹᱴᱷᱩᱣᱟᱹ ᱠᱚᱣᱟᱜ ᱧᱩᱛᱩᱢ ᱵᱚᱱ ᱵᱟᱲᱟᱭᱟ, ᱡᱟᱦᱟᱸᱭ ᱠᱚᱫᱚ ᱴᱚᱯ 3 ᱨᱮ ᱢᱮᱱᱟᱜ ᱠᱚᱣᱟ᱾ ᱯᱩᱭᱞᱩ ᱨᱮᱫᱚ ᱢᱮᱱᱟᱜ ᱠᱤᱱᱟ ᱥᱤᱵᱚᱢ ᱵᱟᱥᱠᱮ᱾ ᱱᱩᱠᱤᱱ ᱫᱚ 86.17 ᱯᱨᱚᱛᱤᱥᱚᱛ ᱠᱤᱱ ᱧᱟᱢ ᱟᱠᱟᱫᱼᱟ ᱟᱨ ᱱᱩᱠᱤᱱ ᱫᱚ ᱨᱟᱡᱽᱱᱚᱜᱚᱨ, ᱥᱚᱨᱟᱭᱠᱮᱞᱟ ᱨᱮᱱ ᱠᱟᱱᱟ ᱠᱤᱱ᱾ ᱟᱨ ᱫᱚᱥᱟᱨ ᱨᱮᱫᱚ ᱢᱮᱱᱟᱜ ᱠᱤᱱᱟ ᱨᱟᱢᱠᱨᱤᱥᱱᱚ ᱵᱟᱥᱠᱮ᱾ ᱱᱩᱠᱤᱱ ᱫᱚ 86 ᱯᱨᱚᱛᱤᱥᱚᱛ ᱠᱤᱱ ᱧᱟᱢ ᱟᱠᱟᱫᱼᱟ᱾ ᱱᱩᱠᱤᱱ ᱦᱚᱸ ᱨᱟᱡᱽᱱᱚᱜᱚᱨ, ᱠᱷᱟᱨᱥᱟᱣᱟ ᱨᱮᱱ ᱠᱟᱱᱟ ᱠᱤᱱ᱾ ᱟᱨ ᱛᱮᱥᱟᱨ ᱨᱮᱫᱚ ᱢᱮᱱᱟᱜ ᱠᱤᱱᱟ ᱡᱚᱫᱩᱱᱟᱛᱷ ᱴᱩᱰᱩ᱾ ᱱᱩᱠᱤᱱ ᱫᱚ 85 ᱯᱨᱚᱛᱤᱥᱚᱛ ᱠᱤᱱ ᱧᱟᱢ ᱟᱠᱟᱫᱼᱟ ᱟᱨ ᱱᱩᱠᱤᱱ ᱫᱚ ᱵᱟᱨᱟᱜᱩᱲᱟᱹ, ᱥᱟᱢᱟᱝ ᱥᱤᱝᱵᱷᱩᱢ ᱡᱮᱞᱟ ᱨᱮᱱ ᱠᱟᱱᱟ ᱠᱤᱱ᱾ ᱱᱤᱛᱚᱜ ᱫᱚᱵᱚᱱ ᱠᱟᱛᱷᱟᱭᱟ 10ᱣᱤ ᱠᱞᱟᱥ ᱨᱮᱱ ᱯᱟᱹᱴᱷᱩᱣᱟᱹ ᱠᱚᱣᱟᱜ ᱵᱟᱨᱮᱛᱮ, ᱡᱟᱦᱟᱸᱭ ᱫᱚ ᱴᱚᱯ 3 ᱨᱮ ᱢᱮᱱᱟᱜ ᱠᱚᱣᱟ᱾ ᱯᱩᱭᱞᱩ ᱨᱮᱫᱚ ᱢᱮᱱᱟᱜ ᱠᱤᱱᱟ ᱥᱩᱥᱢᱤᱛᱟ ᱥᱚᱨᱮᱱ᱾ ᱱᱩᱠᱤᱱ ᱫᱚ 89.5 ᱯᱨᱚᱛᱤᱥᱚᱛ ᱠᱤᱱ ᱧᱟᱢ ᱟᱠᱟᱫᱼᱟ ᱟᱨ ᱱᱩᱠᱤᱱ ᱫᱚ ᱵᱟᱨᱟᱜᱩᱲᱟᱹ, ᱥᱟᱢᱟᱝ ᱥᱤᱝᱵᱷᱩᱢ ᱡᱮᱞᱟ ᱨᱮᱱ ᱠᱟᱱᱟ ᱠᱤᱱ᱾ ᱫᱚᱥᱟᱨ ᱨᱮᱫᱚ ᱢᱮᱱᱟᱜ ᱠᱤᱱᱟ ᱥᱩᱨᱚᱡᱽᱢᱩᱱᱤ ᱠᱩᱢᱟᱨᱤ᱾ ᱱᱩᱠᱤᱱ ᱫᱚ 87.8 ᱯᱨᱚᱛᱤᱥᱚᱛ ᱠᱤᱱ ᱧᱟᱢ ᱟᱠᱟᱫᱼᱟ ᱟᱨ ᱱᱩᱠᱤᱱ ᱫᱚ ᱨᱟᱡᱽᱜᱚᱸᱡᱽ, ᱫᱷᱟᱱᱵᱟᱫᱽ ᱨᱮᱱ ᱠᱟᱱᱟ ᱠᱤᱱ᱾ ᱟᱨ ᱛᱮᱥᱟᱨ ᱥᱛᱷᱟᱱ ᱨᱮᱫᱚ ᱢᱮᱱᱟᱜ ᱠᱤᱱᱟ ᱟᱞᱚᱢᱚᱱᱤ ᱢᱩᱨᱢᱩ᱾ ᱱᱩᱠᱤᱱ ᱫᱚ 87.5 ᱯᱨᱚᱛᱤᱥᱚᱛ ᱠᱤᱱ ᱧᱟᱢ ᱟᱠᱟᱫᱼᱟ ᱟᱨ ᱱᱩᱠᱤᱱ ᱫᱚ ᱠᱟᱞᱤᱭᱟᱥᱚᱞ, ᱫᱷᱟᱱᱵᱟᱫᱽ ᱨᱮᱱ ᱠᱟᱱᱟ ᱠᱤᱱ᱾ ᱟᱨ ᱱᱤᱛᱚᱜ ᱫᱚᱵᱚᱱ ᱠᱟᱛᱷᱟᱭᱟ 12th ᱥᱮ ᱤᱱᱴᱟᱨᱢᱤᱰᱤᱭᱮᱴ ᱨᱮᱱ ᱡᱟᱦᱟᱸᱭ ᱠᱚ ᱴᱚᱯ 3 ᱨᱮ ᱢᱮᱱᱟᱜ ᱠᱚᱣᱟ, ᱩᱱᱠᱩ ᱠᱚᱣᱟᱜ ᱵᱟᱨᱮᱛᱮ᱾ ᱡᱟᱦᱟᱸᱭ ᱫᱚ ᱯᱩᱭᱞᱩ ᱥᱛᱷᱟᱱ ᱨᱮᱫᱚ ᱢᱮᱱᱟᱜ ᱠᱤᱱᱟ ᱯᱟᱨᱜᱟᱱᱟ ᱢᱟᱨᱰᱤ᱾ ᱱᱩᱠᱤᱱ ᱫᱚ 85% ᱠᱤᱱ ᱧᱟᱢ ᱟᱠᱟᱫᱼᱟ ᱟᱨ ᱱᱩᱠᱤᱱ ᱫᱚ ᱢᱩᱨᱜᱟᱜᱷᱩᱴᱩ, ᱯᱩᱨᱵᱤ ᱥᱤᱝᱵᱷᱩᱢ ᱨᱮᱱ ᱠᱟᱱᱟ ᱠᱤᱱ᱾ ᱟᱨ ᱫᱚᱥᱟᱨ ᱥᱛᱷᱟᱱ ᱨᱮᱫᱚ ᱢᱮᱱᱟᱜ ᱠᱤᱱᱟ ᱯᱨᱤᱥᱤᱞᱟ ᱥᱚᱨᱮᱱ᱾ ᱱᱩᱠᱤᱱ ᱫᱚ 83.8% ᱠᱤᱱ ᱧᱟᱢ ᱟᱠᱟᱫᱼᱟ ᱟᱨ ᱱᱩᱠᱤᱱ ᱫᱚ ᱫᱩᱢᱠᱟ ᱨᱮᱱ ᱠᱟᱱᱟ ᱠᱤᱱ᱾ ᱟᱨ ᱛᱮᱥᱟᱨ ᱥᱛᱷᱟᱱ ᱨᱮᱫᱚ ᱢᱮᱱᱟᱜ ᱠᱤᱱᱟ ᱞᱤᱞᱟᱯᱚᱛᱤ ᱢᱩᱨᱢᱩ ᱟᱨ ᱱᱩᱠᱤᱱ ᱫᱚ 83.2% ᱠᱤᱱ ᱧᱟᱢ ᱟᱠᱟᱫᱼᱟ ᱟᱨ ᱱᱩᱠᱤᱱ ᱦᱚᱸ ᱫᱩᱢᱠᱟ ᱨᱮᱱ ᱠᱟᱱᱟ ᱠᱤᱱ᱾ ᱮᱥᱳᱥᱤᱭᱮᱥᱚᱱ ᱨᱤᱱᱤᱡ ᱢᱚᱦᱟᱥᱚᱪᱤᱵᱽ ᱥᱚᱝᱠᱚᱨ ᱥᱚᱨᱮᱱ ᱛᱟᱹᱠᱤᱱ ᱠᱤᱱ ᱞᱟᱹᱭ ᱠᱮᱜᱼᱟ ᱡᱮ ᱱᱤᱭᱟᱹ ᱫᱷᱟᱣ ᱫᱚ 488 ᱯᱟᱹᱴᱷᱩᱣᱟᱹ ᱵᱤᱱᱤᱰ ᱨᱮ ᱥᱮ ᱯᱚᱨᱤᱠᱠᱷᱟ ᱨᱮᱠᱚ ᱢᱮᱥᱟ ᱞᱮᱱ ᱛᱟᱦᱮᱸᱫᱼᱟ, ᱡᱟᱦᱟᱸ ᱨᱮ 321 ᱴᱤ ᱯᱟᱹᱴᱷᱩᱣᱟᱹ ᱠᱚ ᱯᱟᱥ ᱮᱱᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾